ᱡᱚᱦᱟᱨ ᱜᱮ ᱥᱟᱱᱟᱢ ᱠᱚ, ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱛᱮᱦᱮᱧ ᱫᱚᱧ ᱥᱮᱴᱮᱨ ᱟᱠᱟᱱ ᱯᱩᱨᱱᱤᱭᱟ ᱡᱮᱞᱟ᱾ ᱟᱨ ᱱᱤᱭᱟᱹ ᱪᱮᱫ ᱯᱨᱚᱠᱷᱚᱸᱰ ᱯᱟᱲᱟᱜ ᱠᱟᱱᱟ? ᱰᱟᱹᱜᱩᱨᱟ ᱯᱨᱚᱠᱷᱚᱸᱰ᱾ ᱰᱟᱹᱜᱩᱨᱟ ᱯᱨᱚᱠᱷᱚᱸᱰ ᱨᱮ᱾ ᱟᱨ ᱱᱤᱭᱟᱹ ᱪᱮᱫ ᱧᱩᱛᱩᱢ ᱦᱤᱲᱤᱧ ᱨᱟᱢᱯᱩᱨ ᱠᱩᱲᱟᱹᱭᱞᱤ᱾ ᱪᱮᱫ? ᱨᱟᱢᱯᱩᱨ ᱠᱩᱲᱟᱹᱭᱞᱤ᱾ ᱨᱟᱢᱯᱩᱨ ᱠᱩᱲᱟᱹᱭᱞᱤ ᱦᱚᱲ ᱟᱹᱛᱩ ᱧᱩᱛᱩᱢ ᱠᱟᱱᱟ ᱱᱤᱭᱟᱹ ᱫᱚ᱾ ᱟᱨ ᱱᱚᱸᱰᱮ ᱜᱮ ᱧᱮᱞ ᱠᱟᱜ ᱠᱚᱣᱟᱹᱧ ᱱᱩᱠᱩ ᱜᱤᱫᱽᱨᱟᱹ ᱯᱷᱩᱴᱵᱚᱞ ᱠᱚ ᱠᱷᱮᱞᱳᱰ ᱠᱟᱱᱟ᱾ ᱟᱯᱮ ᱧᱮᱞ ᱫᱟᱲᱮᱭᱟᱠᱚ ᱠᱟᱱ ᱜᱮᱭᱟ, ᱱᱩᱠᱩ ᱡᱮ ᱢᱮᱱᱟᱜ ᱠᱚᱣᱟ, ᱯᱷᱩᱴᱵᱚᱞ ᱦᱚᱸᱠᱚ ᱥᱟᱵ ᱠᱟᱫᱟ ᱟᱨ ᱟᱹᱰᱤ ᱢᱚᱡᱽ ᱠᱚ ᱠᱷᱮᱞᱳᱰ ᱠᱟᱱᱟ᱾ ᱴᱷᱤᱠ ᱜᱮᱭᱟ, ᱟᱹᱰᱤ ᱨᱟᱹᱥᱠᱟᱹ ᱠᱟᱛᱷᱟ ᱡᱮ ᱱᱤᱭᱟᱹ ᱟᱛᱳ ᱨᱮᱱ, ᱠᱩᱸᱰᱷᱟᱹᱭᱞᱤ ᱟᱛᱳ ᱨᱮᱱ ᱵᱚᱞᱮ ᱦᱚᱲ ᱛᱚ ᱚᱱᱠᱟ ᱠᱩᱸᱰᱷᱟᱹᱭᱞᱤ ᱠᱚ ᱢᱮᱛᱟᱜᱼᱟ ᱛᱚ? ᱦᱮᱸ, ᱟᱫᱚ ᱱᱩᱠᱩ ᱟᱹᱰᱤ ᱢᱤᱫ ᱛᱩᱨᱤᱧ ᱧᱮᱞᱮᱫ ᱠᱚᱣᱟ ᱟᱨ ᱢᱤᱫ ᱴᱤᱢ ᱠᱚ ᱵᱮᱱᱟᱜ ᱠᱟᱱᱟ᱾ ᱟᱹᱰᱤ ᱨᱟᱹᱥᱠᱟᱹ ᱠᱟᱛᱷᱟ ᱡᱮ ᱵᱟᱹᱭ ᱵᱟᱹᱭ ᱛᱮ ᱱᱩᱠᱩ ᱜᱤᱫᱽᱨᱟᱹ ᱦᱚᱸᱠᱚ ᱪᱮᱫ ᱮᱫᱟ᱾ ᱟᱫᱚ ᱱᱩᱠᱩ ᱜᱤᱫᱽᱨᱟᱹ ᱜᱮ, ᱴᱷᱤᱠ ᱜᱮᱭᱟ, ᱵᱚᱞᱮ ᱵᱷᱚᱵᱤᱥ ᱞᱟᱹᱜᱤᱫ ᱛᱮ ᱪᱮᱫ ᱠᱚ ᱪᱮᱠᱟᱭᱟ ᱟᱨ ᱪᱮᱫ ᱵᱟᱠᱚ ᱪᱮᱠᱟᱭᱟ, ᱚᱱᱟᱜᱮ ᱢᱤᱫ ᱵᱟᱨ ᱠᱟᱛᱷᱟ ᱱᱩᱠᱩ ᱜᱤᱫᱽᱨᱟᱹᱧ ᱠᱩᱞᱤ ᱠᱚᱣᱟ, ᱴᱷᱤᱠ ᱜᱮᱭᱟ᱾ ᱟᱨ ᱪᱮᱫ ᱞᱮᱠᱟ ᱩᱱᱠᱩ ᱡᱚᱵᱟᱵ ᱠᱚ ᱮᱢᱚᱜ ᱠᱟᱱᱟ, ᱟᱫᱚ ᱱᱩᱠᱩ ᱢᱚᱪᱟ ᱛᱮᱵᱚᱱ ᱟᱸᱡᱚᱢ ᱮᱫᱟ, ᱴᱷᱤᱠ ᱜᱮᱭᱟ᱾ ᱪᱮᱫ ᱞᱮᱠᱟ ᱵᱟᱹᱵᱩ ᱦᱮᱱᱟᱜ ᱯᱮᱭᱟ? ᱴᱷᱤᱠ ᱜᱮ᱾ ᱴᱷᱤᱠ ᱜᱮ᱾ ᱪᱮᱫ ᱠᱚ ᱧᱩᱛᱩᱢ ᱢᱮᱱᱟᱜ ᱛᱟᱯᱮᱭᱟ, ᱞᱟᱹᱭ ᱯᱮ ᱥᱮ? ᱟᱪᱪᱷᱟ, ᱴᱷᱤᱠ ᱜᱮᱭᱟ, ᱢᱤᱢᱤᱫ ᱜᱚᱴᱮᱡ, ᱢᱤᱢᱤᱫ ᱜᱚᱴᱮᱡ, ᱢᱤᱢᱤᱫ ᱜᱚᱴᱮᱡ ᱤᱧ ᱠᱩᱞᱤᱭᱮᱫ ᱯᱮᱭᱟ, ᱴᱷᱤᱠ ᱜᱮᱭᱟ? ᱟᱪᱪᱷᱟ, ᱱᱩᱭ ᱯᱷᱩᱴᱵᱚᱞ ᱡᱮ ᱥᱟᱵ ᱟᱠᱟᱫ, ᱟᱪᱪᱷᱟ, ᱱᱩᱭᱤᱧ ᱠᱩᱞᱤᱭᱮᱫᱮᱭᱟ᱾ ᱪᱮᱫ ᱠᱟᱱ ᱛᱟᱢᱟ ᱧᱩᱛᱩᱢ ᱵᱟᱹᱵᱩ? ᱵᱷᱟᱵᱮᱥ ᱢᱟᱨᱟᱱᱰᱤ᱾ ᱪᱮᱫ? ᱵᱷᱟᱵᱮᱥ ᱢᱟᱨᱟᱱᱰᱤ᱾ ᱵᱷᱟᱵᱮᱥ ᱢᱟᱨᱟᱱᱰᱤ, ᱟᱹᱰᱤ ᱱᱟᱯᱟᱭ ᱠᱟᱛᱷᱟ᱾ ᱛᱤᱱᱟᱹᱜ ᱮᱢ ᱯᱟᱲᱦᱟᱜ ᱠᱟᱱᱟ? ᱤᱧ? ᱦᱮᱸ᱾ 5 ᱨᱮ᱾ 5 ᱨᱮ᱾ ᱪᱚᱞᱚ, ᱟᱹᱰᱤ ᱱᱟᱯᱟᱭ ᱠᱟᱛᱷᱟ᱾ ᱟᱪᱪᱷᱟ, ᱱᱤᱛᱚᱜ ᱟᱢᱟᱜ ᱛᱤᱱᱟᱹᱜ ᱩᱢᱮᱨ ᱦᱩᱭᱩᱜᱼᱟ? ᱩᱢᱮᱨ? 5 ᱨᱮ ᱵᱟᱹᱵᱩ ᱠᱚᱲᱟᱢ ᱯᱟᱲᱦᱟᱜ ᱠᱟᱱᱟ ᱟᱨ ᱵᱚᱞᱮ ᱟᱢᱟᱜ ᱩᱢᱮᱨ ᱵᱟᱢ ᱵᱟᱲᱟᱭᱟ? ᱵᱟᱝ, 5 ᱨᱮ ᱯᱟᱲᱦᱟᱜ ᱠᱟᱱᱟ ᱛᱚ᱾ ᱩᱢᱮᱨ ᱛᱤᱱᱟᱹᱜ ᱦᱩᱭᱩᱜ ᱛᱟᱢᱟ? 8 ᱥᱟᱞ? 8 ᱥᱟᱞ, ᱦᱮᱸ, ᱦᱮᱸ᱾ 8 ᱥᱟᱞ, ᱪᱚᱞᱚ᱾ ᱟᱪᱪᱷᱟ, ᱵᱷᱚᱵᱤᱥ ᱨᱮ, ᱞᱟᱭᱤᱯᱷ ᱨᱮ ᱟᱢ ᱪᱮᱫ ᱮᱢ ᱠᱟᱹᱢᱤᱢ ᱢᱮᱱ ᱠᱟᱫᱟ? ᱡᱟᱦᱟᱱᱟᱜ ᱵᱚᱞᱮ ᱞᱟᱹᱴᱩ ᱠᱟᱛᱮᱫ? ᱯᱟᱲᱦᱟᱣ ᱟᱹᱧ᱾ ᱯᱟᱲᱦᱟᱣ ᱟᱢ? ᱦᱮᱸ᱾ ᱯᱟᱲᱦᱟᱣ ᱠᱟᱛᱮᱫ ᱪᱮᱫ ᱮᱢ ᱵᱮᱱᱟᱣᱟ? ᱵᱟᱝ, ᱟᱯᱮ ᱩᱱᱠᱩ ᱜᱤᱫᱽᱨᱟᱹᱧ ᱠᱩᱞᱤᱭᱮᱫ ᱠᱚᱣᱟ, ᱴᱷᱤᱠ ᱜᱮᱭᱟ? ᱪᱤᱞᱤᱢ ᱵᱮᱱᱟᱣᱟ ᱞᱟᱹᱴᱩ ᱠᱟᱛᱮᱫ? ᱰᱟᱠᱛᱚᱨ᱾ ᱥᱟᱹᱨᱤ ᱜᱮ? ᱥᱟᱹᱨᱤ ᱜᱮ᱾ ᱱᱤᱭᱟᱹ ᱵᱷᱤᱰᱤᱭᱳ ᱢᱮᱱᱟᱜᱼᱟ ᱞᱟᱭᱤᱵᱷ ᱨᱮ, ᱟᱢ ᱪᱮᱫ ᱮᱢ ᱜᱩᱱᱟᱹᱱ ᱫᱟ ᱵᱟᱢ ᱪᱤᱠᱟᱹᱭᱟ, ᱱᱤᱛᱚᱜ ᱮᱢ ᱨᱚᱲ ᱠᱮᱫᱟ ᱛᱷᱚᱨ ᱰᱟᱠᱛᱚᱨᱤᱧ ᱵᱮᱱᱟᱣᱟ᱾ ᱱᱤᱭᱟᱹ ᱵᱷᱤᱰᱤᱭᱳ ᱞᱟᱭᱤᱵᱷ ᱫᱤᱱ ᱦᱟᱹᱵᱤᱡ ᱛᱟᱦᱮᱱᱟ, ᱛᱤᱱ ᱡᱚᱠᱷᱚᱱ ᱟᱢ ᱡᱤᱣᱮᱫ ᱮᱢ ᱛᱟᱦᱮᱱ, ᱚᱱᱟ ᱠᱷᱚᱱ ᱰᱷᱮᱨ ᱦᱟᱹᱵᱤᱡ ᱛᱟᱦᱮᱱᱟ, ᱴᱷᱤᱠ ᱜᱮᱭᱟ? ᱦᱮᱸ᱾ ᱦᱳᱭ, ᱟᱪᱪᱷᱟ, ᱪᱮᱫ ᱮᱢ ᱵᱮᱱᱟᱣ ᱠᱟᱱᱟ, ᱧᱮᱞᱮᱫ ᱯᱮ ᱦᱟᱸᱜ ᱱᱤᱭᱟᱹ ᱟᱛᱳ ᱨᱮᱱ ᱠᱚᱲᱟ, ᱴᱷᱤᱠ ᱜᱮᱭᱟ? ᱟᱨ ᱱᱚᱰᱮ ᱠᱷᱚᱱ ᱢᱤᱫᱴᱮᱱ ᱠᱚᱲᱟ ᱢᱮᱱᱟᱭᱟ, ᱠᱚᱲᱟ, ᱟᱢᱟᱜ ᱧᱩᱛᱩᱢ ᱪᱮᱫ ᱠᱟᱱᱟ ᱵᱟᱹᱵᱩ? ᱢᱚᱱᱳᱡᱽ᱾ ᱢᱚᱱᱳᱡᱽ ᱪᱤᱞᱤ? ᱢᱚᱱᱳᱡᱽ᱾ ᱢᱚᱱᱳᱡᱽ ᱜᱮ, ᱦᱮᱸ, ᱢᱚᱱᱳᱡᱽ, ᱢᱚᱱᱳᱡᱽ ᱜᱮ᱾ ᱟᱪᱪᱷᱟ, ᱟᱵᱚ ᱦᱚᱲ ᱜᱤᱫᱽᱨᱟᱹ ᱠᱷᱟᱥ ᱠᱟᱨᱛᱮ ᱩᱱᱟᱹᱜ ᱡᱟᱦᱟᱱᱟᱜ ᱨᱚᱲ ᱨᱮᱱᱟᱜ ᱵᱟᱠᱚ ᱨᱚᱲ ᱫᱟᱲᱮᱭᱟᱜᱼᱟ, ᱪᱤᱠᱟᱹ ᱛᱮᱪᱚ᱾ ᱟᱪᱪᱷᱟ, ᱪᱮᱫ, ᱛᱤᱱᱟᱹᱜ ᱮᱢ ᱯᱟᱲᱦᱟᱜ ᱠᱟᱱᱟᱢ? 3᱾ 3 ᱨᱮ? ᱟᱢᱟᱜ ᱧᱩᱛᱩᱢ ᱚᱞᱮᱢ ᱵᱟᱲᱟᱭ ᱜᱮᱭᱟ? ᱵᱟᱝ᱾ ᱵᱟᱢ ᱵᱟᱲᱟᱭᱟ? ᱵᱟᱝ᱾ ᱪᱚᱞᱚ, ᱴᱷᱤᱠ ᱜᱮᱭᱟ᱾ ᱟᱪᱪᱷᱟ, ᱱᱤᱭᱟᱹ ᱯᱷᱩᱴᱵᱚᱞ ᱠᱷᱮᱞ ᱪᱮᱫ ᱞᱮᱠᱟ ᱟᱹᱭᱠᱟᱹᱜ ᱠᱟᱱᱟ? ᱢᱚᱡᱽ ᱜᱮ᱾ ᱢᱚᱡᱽ ᱜᱮ ᱟᱹᱭᱠᱟᱹᱜ ᱠᱟᱱᱟ᱾ ᱟᱪᱪᱷᱟ, ᱞᱟᱹᱴᱩ ᱠᱟᱛᱮ ᱪᱮᱫ ᱮᱢ ᱵᱮᱱᱟᱣᱟ? ᱯᱩᱞᱤᱥᱮᱢ ᱵᱮᱱᱟᱣᱟ ᱥᱮ ᱦᱤᱨᱳᱢ ᱵᱮᱱᱟᱣᱟ ᱥᱮ ᱦᱤᱨᱳᱭᱤᱱᱮᱢ ᱵᱮᱱᱟᱣᱟ? ᱰᱟᱠᱴᱚᱨ᱾ ᱟᱫᱚ ᱦᱟᱹᱱᱤ ᱩᱱᱤ ᱰᱟᱠᱴᱚᱨ ᱦᱟᱹᱱᱤ ᱵᱮᱱᱟᱣ ᱭᱟ ᱵᱟᱹᱵᱩ ᱠᱚᱲᱟ᱾ ᱫᱚ ᱤᱧ ᱦᱚᱸ ᱮᱴᱟᱜ ᱨᱮᱧ ᱫᱚᱠᱟᱱᱟ᱾ ᱟᱢ ᱦᱚᱸ ᱮᱴᱟᱜ ᱮᱢ ᱫᱚᱠᱟᱱᱟ? ᱪᱚᱞᱚ ᱴᱷᱤᱠ ᱜᱮᱭᱟ, ᱟᱢ ᱦᱚᱸ ᱮᱴᱟᱜ ᱫᱚᱠᱟᱱ ᱢᱮ ᱰᱟᱠᱴᱚᱨ᱾ ᱪᱚᱞᱚ ᱟᱨ ᱢᱤᱫᱴᱮᱱ ᱠᱚᱲᱟᱣᱟᱜ ᱵᱟᱹᱵᱩᱣᱟᱜ᱾ ᱟᱪᱪᱷᱟ, ᱳᱭ ᱱᱚᱛᱮ ᱛᱤᱸᱜᱩ ᱟᱠᱟᱱ ᱞᱟᱹᱴᱩᱭᱤᱡ, ᱪᱮᱫ ᱠᱟᱱ ᱛᱟᱢᱟ ᱵᱟᱹᱵᱩ? ᱱᱚᱨᱮᱥ ᱢᱟᱨᱟᱱᱰᱤ᱾ ᱱᱚᱨᱮᱥ ᱢᱟᱨᱟᱱᱰᱤ᱾ ᱟᱢ ᱵᱟ ᱧᱩᱛᱩᱢ? ᱡᱤᱛᱮᱱ ᱢᱟᱨᱟᱱᱰᱤ᱾ ᱦᱮᱸ᱾ ᱟᱪᱪᱷᱟ, ᱱᱤᱭᱟᱹ ᱯᱷᱩᱴᱵᱚᱞᱮᱢ ᱠᱷᱮᱞᱳᱜ ᱠᱟᱱᱟ, ᱟᱹᱰᱤ ᱱᱟᱯᱟᱭ ᱠᱟᱛᱷᱟ᱾ ᱞᱟᱹᱴᱩ ᱠᱟᱛᱮ ᱪᱮᱫ ᱮᱢ ᱪᱮᱠᱟᱢ ᱢᱮᱱ ᱠᱟᱫᱟ? ᱮᱱᱫᱟ ᱵᱟᱹᱵᱩ, ᱛᱤᱱᱟᱹᱜ ᱮᱢ ᱯᱟᱲᱦᱟᱜ ᱠᱟᱱᱟ? 6 ᱨᱮ᱾ 6 ᱨᱮ᱾ ᱟᱨᱮ ᱪᱟᱸᱫᱚ, ᱩᱱᱟᱹᱜ ᱯᱮ ᱯᱟᱲᱦᱟᱜ ᱠᱟᱱᱟ ᱥᱮ, ᱨᱚᱲ ᱛᱟᱵᱚᱱ ᱪᱮᱫ ᱛᱟᱵᱚᱱ ᱯᱮ᱾ ᱱᱤᱛᱚᱜ ᱰᱤᱡᱤᱴᱟᱞ ᱤᱱᱰᱤᱭᱟ ᱱᱤᱭᱟᱹ ᱢᱳᱫᱤ ᱥᱚᱨᱠᱟᱨᱮ ᱵᱮᱱᱟᱣ ᱮᱫᱟ᱾ ᱟᱯᱮ ᱱᱟᱥᱮᱭᱟᱜ ᱦᱚᱲᱢᱚ ᱦᱚᱸ ᱪᱮᱧᱡᱽ ᱛᱟᱯᱮ, ᱨᱚᱲ ᱦᱚᱸ ᱪᱮᱧᱡᱽ ᱛᱟᱯᱮ, ᱵᱚᱞᱮ ᱛᱷᱤᱨ ᱠᱚᱜᱼᱟ ᱯᱮ ᱥᱮ, ᱱᱤᱝᱠᱟ ᱫᱚ ᱵᱟᱝ ᱦᱩᱭᱩᱜ ᱠᱟᱱᱟ᱾ ᱟᱪᱪᱷᱟ ᱵᱟᱹᱵᱩ, ᱟᱢᱟᱜ ᱧᱩᱛᱩᱢ ᱪᱮᱫ ᱠᱟᱱᱟ? ᱜᱳᱵᱤᱱ ᱦᱟᱸᱥᱫᱟ᱾ ᱱᱩᱭᱴᱟᱜ? ᱪᱮᱫ ᱧᱩᱛᱩᱢ ᱠᱟᱱᱟ ᱵᱟᱹᱵᱩ? ᱨᱟᱠᱮᱥ ᱦᱮᱢᱵᱨᱚᱢ᱾ ᱟᱪᱪᱷᱟ, ᱟᱢ ᱵᱟ ᱧᱩᱛᱩᱢ? ᱥᱟᱫᱷᱩ ᱦᱮᱢᱵᱨᱚᱢ᱾ ᱪᱮᱫ? ᱥᱟᱫᱷᱩ ᱦᱮᱢᱵᱨᱚᱢ᱾ ᱥᱟᱫᱷᱩ ᱦᱮᱢᱵᱨᱚᱢ᱾ ᱟᱪᱪᱷᱟ, ᱞᱟᱹᱴᱩ ᱠᱟᱛᱮ ᱪᱮᱫ ᱮᱢ ᱵᱮᱱᱟᱣ ᱢᱮᱱ ᱠᱟᱫᱟ? ᱯᱩᱞᱤᱥ᱾ ᱱᱤᱭᱟᱹ ᱦᱩᱭᱱᱟ ᱵᱚᱞᱮ ᱵᱟᱹᱲᱦᱤᱭᱟᱹ, ᱵᱚᱞᱮ ᱰᱟᱭᱨᱮᱠᱴ, ᱵᱚᱞᱮ ᱵᱟᱝ ᱦᱤᱪᱠᱤᱪᱟᱹ ᱦᱚᱸ ᱵᱟᱭ ᱦᱤᱪᱠᱤᱪᱟᱹ ᱞᱮᱱᱟ, ᱰᱟᱭᱨᱮᱠᱴ ᱨᱚᱲ ᱠᱮᱫᱟ ᱯᱩᱞᱤᱥ᱾ ᱟᱪᱪᱷᱟ, ᱯᱩᱞᱤᱥ ᱵᱮᱱᱟᱣ ᱨᱮ ᱪᱮᱫ ᱠᱚ ᱪᱮᱠᱟᱭ ᱦᱩᱭᱩᱜᱼᱟ? ᱯᱩᱞᱤᱥ ᱵᱮᱱᱟᱣ ᱠᱷᱟᱡ ᱞᱟᱦᱟ ᱨᱮ ᱢᱚᱡᱽ ᱛᱮ ᱯᱟᱲᱦᱟᱣ ᱦᱩᱭᱩᱜᱼᱟ, ᱴᱷᱤᱠ ᱜᱮᱭᱟ? ᱛᱤᱱᱟᱹᱜ ᱮᱢ ᱯᱟᱲᱦᱟᱜ ᱠᱟᱱᱟ ᱱᱤᱛᱚᱜ? 5᱾ ᱟᱪᱪᱷᱟ, ᱡᱮ ᱱᱤᱛᱚᱜ 5 ᱮᱢ ᱯᱟᱲᱦᱟᱜ ᱠᱟᱱᱟ, ᱢᱚᱡᱽ ᱛᱮ ᱠᱩᱨᱩᱢᱩᱴᱩ ᱛᱮ ᱯᱟᱲᱦᱟᱜ ᱫᱚ ᱯᱩᱞᱤᱥ ᱡᱟᱹᱨᱩᱲ ᱵᱮᱱᱟᱣᱟ᱾ ᱚᱱᱟ ᱥᱟᱶ ᱥᱟᱶᱛᱮ ᱟᱢ ᱦᱚᱲᱢᱚ ᱨᱮᱦᱚᱸ ᱫᱷᱮᱭᱟᱱ ᱫᱚᱦᱚᱭ ᱛᱟᱢᱟ, ᱴᱷᱤᱠ ᱜᱮᱭᱟ? ᱪᱮᱫᱟᱜ ᱦᱚᱲᱢᱚ ᱚᱱᱩᱥᱟᱨ ᱛᱮ ᱟᱢ ᱫᱚ ᱯᱩᱞᱤᱥ ᱨᱮ ᱱᱚᱠᱨᱤᱢ ᱧᱟᱢᱟ, ᱴᱷᱤᱠ ᱜᱮᱭᱟ? ᱵᱟᱠᱷᱟᱱ ᱟᱢ ᱫᱚ ᱵᱟᱢ ᱯᱟᱲᱦᱟᱣᱟ, 10 ᱠᱞᱟᱥ ᱦᱟᱹᱵᱤᱡ ᱮᱢ ᱯᱟᱲᱦᱟᱣᱟ, ᱛᱚ ᱟᱢ ᱫᱚ ᱠᱩᱲᱤ ᱪᱟᱹᱠᱨᱤᱢ ᱯᱟᱲᱦᱟᱣᱟ, ᱟᱫᱚ ᱵᱟᱢ ᱧᱟᱢ ᱫᱟᱲᱮᱭᱟᱜᱼᱟ ᱵᱟᱹᱵᱩ ᱠᱚᱲᱟ ᱱᱚᱠᱨᱤ ᱫᱚ ᱟᱢ ᱫᱚ᱾ ᱚᱱᱟᱛᱮ ᱞᱟᱦᱟ ᱨᱮ ᱠᱷᱚᱡ ᱟᱢ ᱫᱚ ᱯᱟᱲᱦᱟᱣ ᱫᱷᱮᱭᱟᱱ ᱢᱮ, ᱟᱢᱟᱜ ᱦᱚᱲᱢᱚ ᱨᱮ ᱫᱷᱮᱭᱟᱱ ᱢᱮ, ᱯᱟᱹᱣᱨᱟᱹ ᱦᱟᱺᱰᱤ ᱟᱞᱚᱢ ᱧᱩᱭᱟ ᱦᱟᱸᱜ, ᱟᱜᱟᱨ ᱯᱩᱞᱤᱥ ᱮᱢ ᱵᱮᱱᱟᱣ ᱢᱮᱱ ᱠᱷᱟᱱ᱾ ᱟᱹᱰᱤ ᱱᱟᱯᱟᱭ ᱠᱟᱛᱷᱟ᱾ ᱦᱮᱸ ᱵᱟᱹᱵᱩ, ᱪᱮᱫ ᱠᱟᱱ ᱛᱟᱢ ᱧᱩᱛᱩᱢ? ᱥᱩᱥᱤᱞ ᱢᱟᱨᱟᱱᱰᱤ᱾ ᱫᱚᱵᱟᱨᱟ ᱨᱚᱲ ᱢᱮ᱾ ᱥᱩᱥᱤᱞ ᱢᱟᱨᱟᱱᱰᱤ᱾ ᱦᱮᱸ, ᱟᱢ ᱵᱟ ᱧᱩᱛᱩᱢ? ᱨᱟᱢᱞᱟᱞ ᱢᱟᱨᱟᱱᱰᱤ᱾ ᱟᱪᱪᱷᱟ, ᱱᱤᱭᱟᱹ ᱯᱷᱩᱴᱵᱚᱞ ᱠᱷᱮᱞᱳᱰ ᱨᱮ ᱪᱮᱫ ᱞᱮᱠᱟ ᱟᱹᱭᱠᱟᱹᱜ ᱠᱟᱱᱟ? ᱱᱟᱯᱟᱭ ᱜᱮ᱾ ᱱᱟᱯᱟᱭ ᱜᱮ᱾ ᱟᱨ ᱯᱷᱩᱴᱵᱚᱞ ᱜᱮᱢ ᱠᱷᱮᱞᱳᱰᱟ ᱥᱮ ᱟᱨ ᱠᱩᱪ ᱞᱟᱭᱤᱯᱷ ᱨᱮ ᱪᱮᱫ ᱮᱢ ᱪᱮᱠᱟᱢ ᱢᱮᱱ ᱠᱟᱫᱟ? ᱯᱟᱲᱦᱟᱣ ᱠᱟᱛᱮ ᱤᱧᱡᱤᱱᱤᱭᱟᱨ ᱵᱮᱱᱟᱣ ᱢᱮ᱾ ᱤᱧᱡᱤᱱᱤᱭᱟᱨ? ᱪᱮᱫ ᱤᱧᱡᱤᱱᱤᱭᱟᱨ? Computer engineer. ᱟᱹᱰᱤ ᱱᱟᱯᱟᱭ ᱠᱟᱛᱷᱟ᱾ ᱡᱚ ᱱᱩᱭ ᱵᱟᱹᱵᱩ ᱟᱹᱰᱤ ᱠᱚᱢᱯᱤᱭᱩᱴᱟᱨ ᱤᱧᱡᱤᱱᱤᱭᱟᱨ ᱵᱮᱱᱟᱣ ᱞᱟᱹᱜᱤᱫ ᱪᱮᱫ ᱪᱮᱠᱟ ᱦᱩᱭᱩᱜᱼᱟ? ᱟᱹᱰᱤ ᱱᱟᱯᱟᱭ ᱠᱟᱛᱷᱟ᱾ ᱟᱫᱚ ᱠᱩᱨᱩᱢᱩᱴᱩ ᱛᱮᱢ ᱯᱟᱲᱦᱟᱣ ᱫᱚ᱾ ᱱᱤᱭᱟᱹ ᱵᱚᱭᱦᱟ, ᱤᱭᱟᱹ ᱵᱟᱹᱵᱩ, ᱱᱤᱭᱟᱹ ᱡᱚ ᱵᱷᱤᱰᱤᱭᱳ ᱵᱮᱱᱟᱜ ᱠᱟᱱᱟ ᱟᱯᱮ ᱴᱷᱮᱱ, ᱱᱤᱭᱟᱹ ᱫᱚ ᱞᱟᱭᱤᱯᱷ ᱴᱟᱭᱤᱢ ᱦᱟᱹᱵᱤᱡ ᱵᱷᱤᱰᱤᱭᱳ ᱵᱮᱱᱟᱣ ᱛᱟᱯᱮᱭᱟ, ᱴᱷᱤᱠ ᱜᱮᱭᱟ? ᱡᱤᱛᱱᱟ ᱵᱷᱤ ᱱᱚᱰᱮ ᱜᱤᱫᱽᱨᱟᱹ ᱦᱮᱱᱟᱜ ᱯᱮ, ᱡᱚᱛᱚ ᱟᱯᱮᱭᱟᱜ ᱯᱷᱳᱴᱳ ᱦᱮᱡ ᱮᱱᱟ, ᱱᱤᱭᱟᱹ ᱫᱚ ᱵᱚᱞᱮ ᱟᱯᱮ ᱜᱚᱡᱚᱜ ᱦᱟᱹᱵᱤᱡ ᱥᱮ ᱚᱱᱟ ᱠᱷᱚᱡ ᱡᱤᱞᱤᱧ ᱦᱟᱹᱵᱤᱡ ᱟᱯᱮᱭᱟᱜ ᱱᱤᱭᱟᱹ ᱵᱷᱤᱰᱤᱭᱳ ᱛᱟᱦᱮᱱᱟ᱾ ᱟᱯᱮ ᱛᱤᱱᱟᱹᱜ ᱵᱷᱤᱰᱤᱭᱳ ᱵᱮᱱᱟᱜᱼᱟ ᱥᱮ ᱪᱤᱞᱤ ᱯᱮ ᱵᱮᱱᱟᱣᱟ ᱥᱮ ᱯᱤᱭᱟᱹᱠᱠᱚᱲ ᱯᱮ ᱵᱮᱱᱟᱣᱟ ᱥᱮ ᱱᱩᱠᱩ ᱮᱱᱛᱮ ᱪᱤᱞᱤ ᱯᱮ ᱵᱮᱱᱟᱣ ᱛᱟᱯᱮᱭᱟ, ᱢᱚᱱ ᱨᱮᱱᱟᱜ ᱚᱱᱩᱥᱟᱨ ᱛᱮ ᱦᱩᱭᱩᱜ ᱠᱟᱱᱟ᱾ ᱟᱫᱚ ᱚᱱᱟ ᱦᱤᱥᱟᱹᱵ ᱛᱮ ᱵᱚᱞᱮ ᱟᱯᱮ ᱠᱟᱹᱢᱤ ᱞᱮᱠᱷᱟᱡ ᱯᱮ, ᱛᱚᱵᱮ ᱱᱤᱭᱟᱹ ᱵᱷᱤᱰᱤᱭᱳ ᱧᱮᱞᱟ, ᱵᱟᱝ ᱫᱚ ᱛᱟᱭᱚᱢ ᱛᱮ ᱟᱯᱮ ᱟᱛᱳᱧ ᱦᱤᱡᱩᱜᱼᱟ, ᱤᱧ ᱥᱟᱨᱦᱟᱣ ᱯᱮᱭᱟ ᱟᱯᱮ ᱜᱮ᱾ ᱢᱟ ᱛᱚᱵᱮ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱡᱚᱦᱟᱨ ᱜᱮ᱾ ᱟᱞᱚᱯᱮ ᱫᱟᱹᱲ ᱡᱟᱢᱟᱜᱼᱟ᱾ ᱟᱹᱰᱤ ᱜᱚᱴᱟ ᱯᱮ ᱧᱮᱞᱚᱜ ᱠᱟᱱᱟ ᱤᱭᱟᱹ᱾